ᱚᱱᱟ ᱟᱹᱞᱤᱧ ᱪᱮᱞᱮᱧᱡᱽ ᱞᱤᱧ ᱫᱚᱦᱚᱭᱮᱫᱟ᱾ ᱩᱱᱤ ᱜᱤᱫᱽᱨᱟᱹᱣᱟᱜ ᱡᱩᱫᱤ ᱞᱟᱞ ᱠᱟᱹᱞᱤ ᱫᱟᱜ ᱯᱟᱲᱟᱣ ᱟᱠᱟᱱᱟ ᱩᱱᱠᱩ ᱜᱤᱫᱽᱨᱟᱹ ᱪᱮᱛᱟᱱ ᱨᱮ, ᱪᱮᱞᱮᱧᱡᱽ᱾ ᱪᱮᱞᱮᱧᱡᱽ ᱢᱟᱱᱮ ᱟᱢ ᱞᱮ ᱯᱟᱸᱡᱟ ᱢᱮᱭᱟ ᱛᱮᱦᱮᱧ ᱜᱟᱯᱟ ᱜᱮ? ᱦᱮᱸ, ᱪᱮᱞᱮᱧᱡᱽ ᱫᱚ ᱪᱮᱫ? ᱦᱤᱡᱩᱜ, ᱚᱱᱟ ᱜᱮ ᱟᱹᱞᱤᱧ ᱦᱚᱸ ᱯᱟᱸᱡᱟᱭᱮᱫ ᱯᱮᱭᱟ ᱛᱚ, ᱟᱹᱞᱤᱧ ᱞᱤᱧ ᱠᱷᱚᱡᱚᱜ ᱠᱟᱱᱟ ᱛᱚ, ᱫᱤᱥᱚᱢ ᱦᱚᱲ ᱟᱹᱞᱤᱧ ᱥᱟᱢᱟᱝ ᱨᱮ ᱦᱤᱡᱩᱜ ᱯᱮ ᱫᱮᱞᱟ᱾ ᱚᱵᱚᱥᱥᱳᱭ᱾ ᱦᱤᱡᱩᱜ ᱯᱮ, ᱡᱩᱫᱤ ᱦᱤᱢᱢᱚᱛ ᱢᱮᱱᱟᱜ ᱛᱟᱯᱮ, ᱦᱤᱡᱩᱜ ᱯᱮ᱾ ᱦᱤᱢᱢᱚᱛ ᱢᱟᱱᱮ ᱯᱩᱨᱟᱹ ᱦᱤᱢᱢᱚᱛ᱾ ᱦᱮᱸ, ᱦᱤᱡᱩᱜ ᱯᱮ, ᱛᱤᱥ ᱯᱮ ᱟᱵᱚ ᱥᱩᱨᱫᱤᱱ ᱨᱮᱜᱮ ᱵᱚᱱ ᱧᱮᱞ ᱠᱮᱫᱟ, ᱯᱚᱥᱪᱤᱢ ᱵᱟᱝᱞᱟ ᱯᱚᱱᱚᱛ ᱨᱮᱱᱟᱜ ᱵᱟᱸᱠᱩᱲᱟ ᱡᱮᱞᱟ ᱯᱤ ᱢᱳᱲ ᱠᱚᱞᱮᱡᱽ ᱨᱮ ᱡᱟᱦᱟᱸ ᱞᱮᱠᱟ ᱯᱚᱨᱤᱠᱠᱷᱟ ᱮᱢ ᱦᱤᱡᱩᱜ ᱚᱠᱛᱚ ᱨᱮ ᱢᱤᱫᱴᱟᱝ ᱛᱩᱲᱩᱠ ᱠᱚᱲᱟ ᱯᱚᱱᱰᱤᱛ ᱨᱚᱜᱷᱩᱱᱟᱛᱷ ᱢᱩᱨᱢᱩ ᱥᱟᱝ ᱡᱟᱦᱟᱸ ᱞᱮᱠᱟᱭ ᱟᱪᱟᱨ ᱵᱮᱵᱚᱦᱟᱨ ᱟᱠᱟᱫᱟᱭ, ᱱᱚᱣᱟ ᱪᱤᱛᱟᱹᱨ ᱫᱚ ᱱᱤᱛᱚᱜ ᱥᱳᱥᱟᱞ ᱢᱤᱰᱤᱭᱟ ᱛᱟᱞᱟᱨᱮ ᱥᱟᱱᱟᱢ ᱡᱟᱭᱜᱟ ᱨᱮᱜᱮ ᱪᱷᱚᱲᱟᱣ ᱯᱟᱥᱱᱟᱣ ᱟᱠᱟᱱᱟ᱾ ᱟᱨ ᱥᱟᱱᱟᱢ ᱠᱚᱜᱮ ᱵᱚᱱ ᱧᱮᱞ ᱟᱠᱟᱫ ᱜᱮᱭᱟ ᱱᱚᱣᱟ ᱪᱤᱛᱟᱹᱨ ᱡᱟᱦᱟᱸ ᱞᱮᱠᱟ ᱢᱤᱫᱴᱟᱝ ᱟᱹᱰᱤ ᱵᱟᱹᱲᱤᱡ ᱟᱨ ᱜᱩᱨᱩ ᱜᱚᱢᱠᱮ ᱥᱟᱝ ᱟᱹᱰᱤ ᱠᱷᱟᱨᱟᱯ ᱮ ᱵᱮᱵᱚᱦᱟᱨ ᱟᱠᱟᱫᱟᱭ᱾ ᱟᱨ ᱚᱱᱟ ᱞᱮᱠᱟᱛᱮ ᱜᱩᱨᱩ ᱜᱚᱢᱠᱮ ᱥᱟᱝ ᱡᱟᱦᱟᱸ ᱞᱮᱠᱟ ᱠᱷᱟᱨᱟᱯ ᱮ ᱵᱮᱵᱚᱦᱟᱨ ᱟᱠᱟᱫᱟᱭ, ᱚᱱᱟ ᱥᱟᱶ ᱥᱟᱶᱛᱮ ᱯᱤ ᱢᱳᱲ ᱠᱚᱞᱮᱡᱽ ᱨᱮᱱ ᱯᱟᱹᱴᱷᱩᱣᱟᱹ ᱠᱚ ᱟᱨ ᱚᱱᱟ ᱥᱟᱶ ᱥᱟᱶᱛᱮ ᱚᱱᱟ ᱥᱩᱨ ᱥᱩᱯᱩᱨ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱹᱰᱤ ᱡᱳᱨ ᱜᱮ ᱨᱟᱹᱜᱤ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱟᱨ ᱚᱱᱟ ᱞᱮᱠᱟᱛᱮ ᱰᱟᱦᱟᱨ ᱡᱟᱸᱜᱮ ᱛᱟᱞᱟᱛᱮ ᱩᱱᱤ ᱯᱟᱹᱴᱷᱩᱣᱟᱹ ᱡᱟᱦᱟᱸᱭ ᱜᱩᱨᱩ ᱜᱚᱢᱠᱮ ᱥᱟᱝ ᱵᱟᱹᱲᱤᱡ ᱮ ᱵᱮᱵᱚᱦᱟᱨ ᱟᱠᱟᱫᱟ, ᱩᱱᱤ ᱫᱚ ᱯᱩᱞᱤᱥ ᱠᱚ ᱮᱨᱮᱥᱴ ᱠᱟᱫᱮᱭᱟ᱾ ᱟᱨ ᱡᱟᱦᱟᱸ ᱞᱮᱠᱟ ᱱᱤᱛᱚᱜ ᱩᱱᱤ ᱯᱟᱹᱴᱷᱩᱣᱟᱹ ᱯᱩᱞᱤᱥ ᱠᱚ ᱮᱨᱮᱥᱴ ᱠᱟᱫᱮᱭᱟ, ᱚᱱᱟ ᱞᱮᱠᱟᱛᱮ ᱱᱤᱛᱚᱜ ᱟᱹᱰᱤ ᱟᱭᱢᱟ ᱦᱚᱲ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱵᱟᱝ ᱚᱸᱰᱮᱱ ᱥᱟᱱᱛᱟᱲ ᱯᱟᱹᱴᱷᱩᱣᱟᱹ ᱢᱟᱹᱭ ᱵᱟᱹᱵᱩ ᱛᱟᱠᱚᱣᱟᱜ ᱡᱩᱢᱤᱫ ᱟᱹᱰᱤ ᱥᱟᱨᱦᱟᱣ ᱟᱱᱟᱜ ᱢᱮᱱᱛᱮ ᱠᱚ ᱞᱟᱹᱭ ᱥᱚᱫᱚᱨ ᱟᱠᱟᱫᱟ᱾ ᱢᱮᱱᱠᱷᱟᱱ ᱱᱚᱣᱟ ᱥᱟᱨᱦᱟᱣ ᱛᱟᱞᱟ ᱨᱮᱜᱮ ᱢᱤᱫᱴᱟᱝ ᱱᱤᱝᱠᱟᱹᱱᱟᱜ ᱪᱤᱛᱟᱹᱨ ᱵᱟᱝ ᱱᱤᱝᱠᱟᱹᱱᱟᱜ ᱠᱟᱛᱷᱟ ᱦᱤᱡᱩᱜ ᱠᱟᱱᱟ, ᱡᱟᱦᱟᱸ ᱫᱚ ᱢᱤᱫᱴᱟᱝ ᱯᱷᱮᱥᱵᱩᱠ ᱠᱚᱢᱮᱱᱴ ᱨᱮ, ᱟᱨ ᱱᱚᱣᱟ ᱯᱷᱮᱥᱵᱩᱠ ᱠᱚᱢᱮᱱᱴ ᱫᱚᱭ ᱠᱚᱢᱮᱱᱴ ᱟᱠᱟᱫᱟᱭ ᱥᱩᱨᱢᱤᱞᱟ ᱦᱮᱢᱵᱨᱚᱢ ᱦᱟᱸᱥᱫᱟ᱾ ᱟᱨ ᱚᱱᱟ ᱞᱮᱠᱟᱛᱮ ᱥᱩᱨᱢᱤᱞᱟ ᱦᱮᱢᱵᱨᱚᱢ ᱦᱟᱸᱥᱫᱟᱣᱟᱜ ᱢᱤᱫᱴᱟᱝ ᱠᱚᱞ ᱨᱮᱠᱚᱨᱰᱤᱝ ᱦᱚᱸ ᱱᱤᱝᱠᱟᱹ ᱱᱤᱛᱚᱜ ᱵᱷᱟᱭᱨᱟᱞ ᱟᱠᱟᱱᱟ, ᱡᱟᱦᱟᱸ ᱨᱮᱫᱚ ᱥᱟᱱᱛᱟᱲ ᱥᱟᱶᱛᱟ ᱳᱯᱮᱱ ᱪᱮᱞᱮᱧᱡᱽ ᱮ ᱮᱢ ᱟᱠᱟᱫ ᱠᱚᱣᱟ᱾ ᱟᱨ ᱡᱟᱦᱟᱸᱭ ᱩᱱᱤ ᱯᱟᱹᱴᱷᱩᱣᱟᱹ ᱜᱩᱨᱩ ᱜᱚᱢᱠᱮ ᱥᱟᱝ ᱵᱟᱹᱲᱤᱡ ᱮ ᱵᱮᱵᱚᱦᱟᱨ ᱟᱠᱟᱫᱟ ᱢᱮᱱᱛᱮ ᱠᱚ ᱞᱟᱹᱞᱟᱹᱭ ᱠᱟᱱᱟ, ᱱᱩᱭ ᱫᱚ ᱪᱮᱫᱟᱜ ᱮᱨᱮᱥᱴ ᱦᱚᱪᱚ ᱠᱮᱫᱮᱭᱟ ᱠᱚ? ᱟᱨ ᱱᱚᱣᱟ ᱤᱫᱤ ᱠᱟᱛᱮ ᱥᱟᱱᱛᱟᱲ ᱥᱟᱶᱛᱟ ᱥᱟᱢᱵᱲᱟᱣ ᱠᱚ ᱛᱟᱦᱮᱱ ᱢᱟ, ᱱᱚᱣᱟ ᱠᱟᱛᱷᱟ ᱦᱚᱸ ᱥᱩᱨᱢᱤᱞᱟ ᱦᱮᱢᱵᱨᱚᱢ ᱦᱟᱸᱥᱫᱟᱭ ᱞᱟᱹᱭ ᱟᱠᱟᱫᱟᱭ᱾ ᱡᱚᱫᱤᱭᱳ ᱱᱚᱣᱟ ᱥᱩᱨᱢᱤᱞᱟ ᱦᱮᱢᱵᱨᱚᱢ ᱦᱟᱸᱥᱫᱟ ᱠᱚᱞ ᱨᱮᱠᱚᱨᱰ ᱠᱟᱱᱟ ᱥᱮ ᱵᱟᱝ ᱠᱟᱱᱟ, ᱱᱚᱣᱟ ᱤᱫᱤ ᱠᱟᱛᱮ ᱵᱟᱝ ᱡᱟᱪᱟᱭ ᱦᱩᱭ ᱟᱠᱟᱱᱟ᱾ ᱛᱚ ᱢᱮᱱᱠᱷᱟᱱ ᱚᱱᱟ ᱠᱚᱞ ᱨᱮᱠᱚᱨᱰᱤᱝ ᱨᱮ ᱪᱮᱫ ᱠᱚ ᱞᱟᱹᱭ ᱟᱠᱟᱫᱟ, ᱫᱮᱞᱟᱝ ᱚᱱᱟ ᱠᱚᱞ ᱨᱮᱠᱚᱨᱰᱤᱝ ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ᱾ ᱦᱮᱞᱳ᱾ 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 ᱦᱮᱸ, ᱞᱟᱹᱭᱫᱟᱹᱧ, ᱟᱢᱟᱜ ᱧᱩᱛᱩᱢ ᱫᱚ ᱪᱮᱫ ᱛᱟᱢ? ᱥᱚᱨᱢᱤᱞᱟ ᱦᱮᱢᱵᱨᱚᱢ ᱦᱟᱸᱥᱫᱟ᱾ ᱟᱵᱮᱱ ᱚᱠᱟ ᱠᱷᱚᱱ ᱵᱮᱱ ᱞᱟᱹᱭᱫᱟ? ᱦᱮᱸ, ᱟᱹᱞᱤᱧ ᱞᱤᱧ ᱞᱟᱹᱭᱫᱟ ᱥᱤᱞᱫᱟᱹ ᱠᱷᱚᱱ᱾ ᱟᱢᱟᱜ ᱚᱲᱟᱜ ᱫᱚ ᱚᱠᱟᱨᱮ? ᱛᱟᱞᱰᱟᱝᱨᱟ ᱨᱮ᱾ ᱛᱟᱞᱰᱟᱝᱨᱟ ᱯᱟᱥ ᱨᱮ ᱠᱟᱥᱤᱵᱚᱱᱤ ᱨᱮ, ᱟᱨ ᱠᱟᱥᱤᱵᱚᱱᱤ ᱨᱮᱫᱚ ᱱᱤᱛᱚᱜ ᱫᱚ ᱵᱟᱹᱱᱩᱜ ᱞᱤᱧᱟ, ᱯᱟᱠᱩᱲᱰᱤᱦᱟᱹ ᱨᱮ ᱢᱮᱱᱟᱜ ᱞᱤᱧᱟ᱾ ᱯᱟᱠᱩᱲᱰᱤᱦᱟᱹ ᱨᱮ᱾ ᱟᱪᱪᱷᱟ᱾ ᱟᱵᱮᱱᱟᱜ ᱧᱩᱛᱩᱢ ᱫᱚ? ᱤᱧᱟᱹᱜ ᱧᱩᱛᱩᱢ ᱦᱩᱭᱩᱜ ᱠᱟᱱᱟ ᱥᱩᱠᱟᱱᱛᱚ ᱥᱚᱨᱮᱱ᱾ ᱚ᱾ ᱟᱪᱪᱷᱟ, ᱟᱢ ᱡᱮ ᱯᱷᱮᱥᱵᱩᱠ ᱨᱮᱢ ᱠᱚᱢᱮᱱᱴ ᱠᱟᱫᱟ ᱚᱱᱟᱴᱟᱜ ᱤᱭᱟᱹ ᱱᱤᱭᱮ, ᱟᱢ ᱚᱱᱟ ᱮᱠᱫᱚᱢ ᱢᱟᱱᱮ ᱵᱷᱟᱜᱮ ᱴᱷᱤᱠᱮᱢ ᱧᱮᱞ ᱠᱟᱫᱟ ᱵᱷᱤᱰᱤᱭᱳ ᱴᱟᱜ? ᱦᱮᱸ, ᱟᱫᱚ ᱡᱟᱦᱟᱸᱭᱮᱱ ᱜᱮ, ᱟᱵᱚᱣᱟᱜ ᱡᱟᱦᱟᱸᱧ ᱧᱮᱞ ᱮᱫᱟᱹᱧ, ᱦᱮᱸ, ᱟᱵᱚᱣᱟᱜ ᱱᱤᱡᱮᱨᱟᱜ ᱯᱷᱚᱞᱴ ᱱᱤᱡᱮ ᱜᱮᱵᱚᱱ ᱩᱫᱩᱜ ᱮᱫᱟ ᱵᱚᱱ᱾ ᱟᱨ ᱡᱟᱦᱟᱱᱟᱜ ᱢᱤᱫᱴᱟᱝ ᱥᱴᱩᱰᱮᱱᱴ ᱠᱟᱱᱟᱭ, ᱴᱷᱤᱠ ᱟᱪᱷᱮ, ᱩᱱᱤ ᱵᱩᱡᱷᱟᱹᱣ ᱨᱮᱱᱟᱜ ᱜᱟᱹᱯᱞᱟᱹᱛᱤ, ᱡᱟ ᱠᱤᱪᱷᱩ ᱧᱮᱞ ᱠᱟᱫᱟ, ᱡᱟ ᱠᱤᱪᱷᱩ ᱚᱵᱷᱤᱜᱚᱛᱟ ᱦᱩᱭ ᱠᱟᱱᱟ, ᱛᱟᱨ ᱛᱷᱨᱩ ᱛᱮ ᱩᱱᱤ ᱫᱚ ᱡᱟᱦᱟᱸ ᱥᱟᱢᱟᱱᱱᱚ ᱵᱷᱩᱞ ᱟᱠᱟᱫᱟᱭ ᱦᱚᱭᱛᱳ, ᱠᱟᱛᱷᱟ ᱨᱮᱱᱟᱜ ᱞᱤᱧ ᱞᱟᱹᱭᱫᱟ᱾ ᱛᱟ ᱵᱚᱞᱛᱮ ᱟᱭᱤᱱ ᱨᱮᱱᱟᱜ ᱠᱟᱴᱜᱚᱲᱟ ᱨᱮᱫᱚ ᱤᱫᱤ ᱫᱚ ᱩᱪᱤᱛ ᱫᱚ ᱵᱟᱝ ᱠᱟᱱᱟ ᱩᱱᱤ ᱫᱚ᱾ ᱛᱟᱦᱞᱮ ᱪᱮᱫ ᱨᱮᱱᱟᱜ ᱠᱟᱴᱜᱚᱲᱟ ᱨᱮ ᱤᱫᱤ ᱩᱪᱤᱛ ᱛᱟᱦᱮᱱᱟ ᱩᱱᱤ ᱫᱚ? ᱩᱱᱤ ᱵᱩᱡᱷᱟᱹᱣ ᱫᱚᱨᱠᱟᱨᱚᱜ ᱠᱟᱱᱟ, ᱩᱱᱤ ᱤᱛᱤᱦᱟᱥ ᱵᱟᱭ ᱵᱟᱲᱟᱭᱟ᱾ ᱡᱩᱫᱤ ᱩᱱᱤ ᱱᱤᱭᱟᱹ ᱵᱟᱲᱟᱭᱟ, ᱱᱤᱛᱚᱜ ᱜᱮ ᱥᱨᱚᱫᱷᱟ ᱵᱷᱚᱠᱛᱤ ᱫᱚ ᱟᱵᱚ ᱥᱟᱱᱛᱟᱲ ᱦᱚᱯᱚᱱ ᱠᱷᱚᱱᱟᱜ ᱫᱚ ᱟᱹᱰᱤᱴᱟ ᱩᱰᱩᱠᱚᱜ ᱛᱟᱭᱟ᱾ ᱢᱟᱱᱮ ᱚᱱᱟ ᱫᱚ ᱟᱹᱞᱤᱧ ᱫᱚ, ᱢᱟᱱᱮ ᱠᱚᱞᱮᱡᱽ ᱨᱮ ᱯᱟᱲᱦᱟᱜ ᱟᱭ ᱟᱨ ᱢᱤᱫᱴᱟᱝ ᱢᱚᱱᱤᱥᱤᱭᱟᱜ ᱡᱟᱦᱟᱸ ᱨᱮ ᱢᱩᱨᱛᱤ ᱵᱟᱹᱭᱥᱟᱹᱣ ᱛᱟᱦᱮᱱᱟ, ᱦᱮᱸ, ᱡᱮᱠᱳᱱᱳ ᱜᱮ, ᱟᱫᱚ ᱩᱱᱤ ᱴᱷᱮᱱ ᱚᱱᱠᱟ ᱯᱷᱟᱡᱽᱞᱟᱢᱤ ᱦᱩᱭᱩᱜᱼᱟ, ᱚᱱᱟᱭ ᱥᱮᱬᱟ ᱠᱟᱫᱟ᱾ ᱯᱷᱟᱡᱽᱞᱟᱢᱤ ᱠᱟᱛᱷᱟ ᱫᱚ ᱵᱟᱝ ᱠᱟᱱᱟ, ᱡᱮᱴᱩᱠᱩ ᱯᱷᱟᱨᱥᱴ ᱤᱭᱟᱹ ᱞᱤᱧ ᱧᱮᱞ ᱠᱮᱫᱟ ᱵᱷᱤᱰᱤᱭᱳ ᱨᱮ, ᱛᱟᱛᱮ ᱟᱡ ᱚᱱᱛᱚᱨ ᱠᱷᱚᱱᱟᱜ ᱜᱚᱞᱯᱚ ᱚᱱᱛᱚᱨ ᱠᱷᱚᱱᱟᱜ ᱵᱷᱤᱰᱤᱭᱳ ᱴᱟᱜ ᱪᱮᱫ ᱮᱢ ᱧᱮᱞ ᱠᱮᱫᱟ ᱟᱢ? ᱪᱮᱫ ᱮᱢ ᱵᱩᱡᱷᱟᱹᱣ ᱠᱮᱫᱟ ᱟᱢ? ᱟᱪᱪᱷᱟ, ᱯᱳᱥᱴ ᱦᱩᱭ ᱠᱟᱱᱟ, ᱡᱮᱴᱩᱠᱩ ᱯᱳᱥᱴ ᱦᱩᱭ ᱠᱟᱱᱟ᱾ ᱟᱢ ᱚᱠᱟᱨᱮᱢ ᱯᱟᱲᱦᱟᱜ ᱜᱮᱭᱟ ᱟᱢ? ᱟᱹᱞᱤᱧ ᱫᱚᱞᱤᱧ ᱵᱮᱠᱟᱨ ᱜᱮᱭᱟ᱾ ᱵᱮᱠᱟᱨ ᱜᱮᱭᱟᱢ ᱵᱟᱝ? ᱦᱮᱸ᱾ ᱚ, ᱟᱪᱪᱷᱟ, ᱢᱤᱫᱴᱟᱝ ᱢᱟᱹᱱᱢᱤ ᱚᱱᱠᱟ ᱠᱟᱛᱮ ᱡᱟᱦᱟᱱᱟᱜ ᱜᱮᱢ ᱧᱩᱛᱩᱢᱟᱭᱟ, ᱚᱱᱠᱟ ᱯᱷᱟᱡᱽᱞᱟᱢᱤ ᱜᱟᱱᱚᱜᱼᱟ ᱢᱩᱱᱤᱥᱤ ᱦᱚᱲ? ᱟᱪᱪᱷᱟ, ᱟᱸᱡᱚᱢ ᱢᱮ, ᱮᱢᱱᱤ ᱦᱚᱲᱟᱜ ᱫᱚ, ᱮᱢᱱᱤ ᱥᱟᱫᱷᱟᱨᱚᱱ ᱦᱚᱲᱟᱜ ᱚᱱᱠᱟ ᱢᱩᱨᱛᱤ ᱵᱟᱹᱭᱥᱟᱹᱜ ᱜᱮᱭᱟ? ᱵᱟᱝ, ᱠᱟᱛᱷᱟ ᱞᱤᱧ ᱞᱟᱹᱭᱫᱟ, ᱟᱵᱮᱱ ᱫᱚ ᱧᱩᱛᱩᱢ ᱫᱚ ᱵᱟᱹᱞᱤᱧ ᱵᱟᱲᱟᱭ ᱞᱮᱫ ᱛᱟᱵᱮᱱᱟ ᱥᱚᱴᱷᱤᱠ᱾ ᱱᱤᱛᱚᱜ ᱫᱚᱧ ᱞᱟᱹᱭ ᱠᱮᱫᱟ, ᱢᱮᱛᱟᱜ ᱢᱮ ᱱᱤᱛᱚᱜ ᱥᱩᱠᱟᱱᱛᱚ ᱥᱚᱨᱮᱱ᱾ ᱥᱩᱠᱟᱱᱛᱚ ᱥᱚᱨᱮᱱ, ᱚ, ᱟᱨ ᱥᱤᱞᱫᱟᱹ ᱨᱮᱜᱮ, ᱯᱨᱚᱯᱟᱨ ᱥᱤᱞᱫᱟᱹ ᱨᱮ? ᱦᱮᱸ, ᱮᱠᱫᱚᱢ ᱥᱤᱞᱫᱟᱹ ᱨᱮᱜᱮ᱾ ᱚ, ᱟᱨ ᱥᱚᱨᱮ, ᱵᱷᱩᱞ ᱫᱚ ᱟᱞᱚᱵᱮᱱ ᱵᱩᱡᱷᱟᱹᱣ ᱞᱤᱧᱟ, ᱟᱹᱞᱤᱧ ᱫᱚ ᱟᱵᱚᱣᱟᱜ ᱥᱟᱱᱛᱟᱲ ᱱᱤᱭᱮ ᱦᱚᱸ ᱞᱤᱧ ᱨᱤᱥᱟᱨᱪ ᱮᱫᱟ᱾ ᱡᱟᱦᱟᱸᱢ ᱠᱚᱢᱮᱱᱴ ᱠᱟᱫᱟ ᱥᱮ, ᱟᱹᱰᱤ ᱵᱟᱹᱲᱤᱡ ᱮᱢ ᱠᱚᱢᱮᱱᱴ ᱠᱟᱫᱟ, ᱩᱱᱤᱭᱟᱜ ᱥᱟᱯᱳᱨᱴ ᱛᱮ ᱟᱢ ᱪᱮᱫ ᱮᱢ ᱵᱩᱡᱷᱟᱹᱣ ᱠᱮᱫᱟ, ᱟᱢᱟᱜ ᱪᱮᱫ ᱮᱠᱫᱚᱢ ᱵᱟᱝ, ᱮᱠᱫᱚᱢ ᱵᱟᱝ᱾ ᱟᱹᱞᱤᱧ ᱱᱤᱨᱚᱯᱮᱠᱠᱷᱚ ᱵᱷᱟᱵ ᱛᱮᱞᱤᱧ ᱨᱚᱲ ᱠᱟᱱᱟ, ᱡᱟᱛᱮ ᱟᱵᱚᱣᱟᱜ ᱡᱟᱦᱟᱸ ᱵᱷᱩᱞ ᱛᱨᱩᱴᱤ ᱧᱮᱞ ᱧᱟᱢᱚᱜ ᱠᱟᱱ ᱛᱟᱵᱚᱱᱟ ᱵᱟᱝ, ᱪᱮᱫ ᱵᱷᱩᱞ ᱠᱟᱱᱟ, ᱪᱮᱫ ᱵᱷᱩᱞ ᱠᱟᱱᱟ ᱟᱢ ᱞᱟᱹᱭ ᱢᱮ ᱱᱚᱣᱟ, ᱟᱵᱚᱣᱟᱜ ᱪᱮᱫ ᱵᱷᱩᱞ ᱠᱟᱱᱟ, ᱪᱮᱫ ᱮᱢ ᱥᱮᱬᱟᱭᱟ? ᱯᱩᱨᱟᱹ ᱢᱟᱨᱟᱛᱛᱚᱠ᱾ ᱠᱟᱨᱚᱱ ᱩᱱᱤ ᱟᱵᱚᱣᱟᱜ ᱡᱩᱫᱤ ᱩᱱᱟᱹᱜ ᱜᱮ ᱢᱟᱱ ᱥᱚᱢᱢᱟᱱ ᱤᱡᱽᱡᱚᱛ ᱨᱮᱱᱟᱜ ᱤᱭᱟᱹ ᱢᱮᱱᱟᱜ ᱛᱟᱵᱚᱱᱟ, ᱯᱨᱮᱥᱴᱤᱡᱽ ᱨᱮᱱᱟᱜ ᱵᱮᱯᱟᱨ ᱢᱮᱱᱟᱜ ᱛᱟᱵᱚᱱᱟ, ᱦᱮᱸ? ᱦᱮᱸ, ᱦᱮᱸ᱾ ᱩᱱᱤ ᱚᱱᱟ ᱫᱚ ᱵᱩᱡᱷᱟᱹᱣ ᱦᱩᱭᱩᱜᱼᱟ᱾ ᱦᱮᱸ, ᱩᱱᱤ ᱟᱫᱚ ᱩᱱᱟᱹᱜ ᱥᱴᱩᱰᱮᱱᱴ ᱢᱮᱱᱟᱜ ᱠᱚᱣᱟ᱾ ᱟᱨᱮ ᱵᱟᱵᱟ, ᱩᱱᱤᱢ ᱵᱩᱡᱷᱟᱹᱣᱮᱭᱟ, ᱚᱱᱠᱟ ᱫᱚ ᱚᱠᱚᱭ ᱢᱟᱹᱱᱢᱤ ᱦᱚᱸ ᱵᱟᱨᱦᱮ ᱠᱷᱚᱱᱟᱜ ᱦᱮᱡ ᱠᱟᱱᱟ, ᱵᱟᱨᱦᱮ ᱠᱷᱚᱱᱟᱜ ᱯᱚᱨᱤᱠᱠᱷᱟ ᱟᱸᱡᱚᱢ ᱢᱮ, ᱡᱟᱦᱟᱸ ᱠᱷᱚᱱ ᱜᱮ ᱦᱮᱡ ᱮᱱ, ᱚᱱᱠᱟ ᱫᱚ ᱚᱠᱚᱭ ᱢᱟᱹᱱᱢᱤ ᱦᱚᱸ ᱵᱟᱠᱚ ᱠᱚᱨᱟᱣᱟ᱾ ᱟᱨᱚ ᱩᱱᱤ ᱫᱚ ᱢᱤᱫᱴᱟᱝ ᱥᱴᱩᱰᱮᱱᱴ ᱠᱟᱱᱟᱭ, ᱥᱴᱩᱰᱮᱱᱴ ᱫᱚ ᱡᱤᱵᱚᱱ ᱨᱮ ᱚᱱᱠᱟᱱ ᱠᱟᱹᱢᱤ ᱵᱟᱠᱚ ᱠᱚᱨᱟᱣᱟ᱾ ᱟᱨ ᱮᱢᱱᱤ ᱦᱚᱲᱟᱜ ᱫᱚ ᱢᱩᱨᱛᱤ ᱦᱚᱸ ᱵᱟᱝ ᱛᱟᱦᱮᱱᱟ, ᱤᱭᱟᱹ ᱵᱟᱝ ᱛᱟᱦᱮᱱᱟ᱾ ᱚᱱᱠᱟ ᱫᱚ ᱵᱟᱠᱚ ᱯᱷᱟᱡᱽᱞᱟᱢᱤᱭᱟ ᱟᱨ ᱵᱟᱠᱚ ᱠᱚᱨᱟᱣᱟ, ᱴᱷᱤᱠ ᱜᱮᱭᱟ? ᱚ, ᱟᱨ ᱟᱵᱚᱨᱮᱱ ᱡᱚᱛᱚ ᱡᱮᱠᱚ ᱯᱷᱟᱡᱽᱞᱟᱢᱤ ᱟᱹᱪᱩᱨ ᱮᱫᱟ, ᱚᱱᱟ ᱵᱮᱯᱟᱨ ᱫᱚ ᱡᱚᱛᱚ ᱴᱷᱤᱠ ᱜᱮᱭᱟ᱾ ᱚᱠᱟ ᱨᱮᱠᱚ ᱯᱷᱟᱡᱽᱞᱟᱢᱤ ᱠᱟᱫᱟ? ᱰᱟᱠᱛᱟᱨ, ᱢᱟᱥᱴᱟᱨ, ᱤᱧᱡᱤᱱᱤᱭᱟᱨ, ᱚᱠᱟ ᱨᱮᱠᱚ ᱯᱷᱟᱡᱽᱞᱟᱢᱤ ᱠᱟᱫᱟ ᱚᱱᱠᱟᱱ ᱢᱩᱨᱛᱤ ᱡᱚᱛᱚ ᱜᱮ ᱟᱛᱮ? ᱟᱹᱞᱤᱧ ᱯᱨᱚᱢᱟᱱ ᱢᱮᱱᱟᱜ ᱞᱤᱧᱟᱹ᱾ ᱢᱩᱨᱛᱤ ᱟᱹᱞᱤᱧ ᱟᱛᱮ ᱯᱨᱚᱢᱟᱱ ᱢᱮᱱᱟᱜ ᱞᱤᱧᱟᱹ᱾ ᱚᱠᱟᱨᱮ ᱢᱩᱨᱛᱤ ᱟᱛᱮ ᱠᱚ ᱯᱷᱟᱡᱽᱞᱟᱢᱤ ᱠᱟᱫᱟ? ᱢᱩᱨᱛᱤ ᱥᱚᱸᱜᱮ ᱥᱮ ᱥᱚᱸᱜᱮ ᱩᱱᱤᱭᱟᱜ ᱡᱟᱦᱟᱸ ᱠᱨᱤᱛᱤᱛᱛᱚᱭ ᱫᱚᱦᱚ ᱦᱚᱴᱚ ᱟᱠᱟᱫ ᱛᱟᱵᱚᱱᱟ, ᱟᱥᱤᱨᱵᱟᱫᱽ ᱠᱨᱤᱛᱤᱛᱛᱚ ᱢᱤᱛᱤᱛᱛᱚ ᱫᱚ ᱵᱟᱝ, ᱡᱟᱦᱟᱸ ᱱᱤᱭᱮ ᱠᱟᱛᱷᱟ ᱦᱩᱭᱩᱜ ᱠᱟᱱᱟ, ᱚᱱᱟ ᱱᱤᱭᱮ᱾ ᱱᱚᱜᱼᱚᱭ ᱜᱟᱯᱟ ᱢᱮᱭᱟᱝ ᱦᱟᱸᱜ ᱜᱩᱨᱩ ᱜᱚᱢᱠᱮ ᱱᱚᱜᱼᱚᱭ ᱡᱟᱦᱟᱸ ᱫᱚ ᱵᱤᱫᱩ ᱪᱟᱸᱫᱟᱱ ᱯᱩᱡᱟᱹ ᱵᱚᱸᱜᱟ ᱵᱩᱨᱩ ᱜᱮ ᱫᱚᱦᱚ ᱦᱚᱴᱚ ᱟᱠᱟᱫᱟᱭ ᱟᱭᱟᱜ ᱩᱭᱦᱟᱹᱨ ᱛᱮ, ᱚᱱᱟᱜᱮ ᱚᱠᱚᱭ ᱛᱤᱱᱟᱹᱜ ᱥᱟᱱᱛᱟᱲ ᱟᱹᱛᱩ ᱨᱮᱵᱚᱱ ᱢᱟᱱᱟᱣ ᱮᱫᱟ, ᱛᱤᱱᱟᱹᱜ ᱵᱚᱱ ᱪᱮᱸᱜᱷᱟᱭᱮᱫ ᱠᱚᱣᱟ ᱵᱚᱱ, ᱟᱵᱚᱨᱮᱱ ᱥᱴᱩᱰᱮᱱᱴ ᱠᱚᱜᱮ ᱩᱱᱠᱩ ᱛᱤᱱᱟᱹᱜ ᱵᱚᱱ ᱪᱮᱸᱜᱷᱟᱭᱮᱫ ᱠᱚᱣᱟ? ᱪᱮᱫᱟᱜ ᱵᱚᱱ ᱪᱮᱸᱜᱷᱟᱭᱮᱫ ᱠᱚᱣᱟ? ᱚᱱᱟ ᱫᱚ ᱪᱮᱸᱜᱷᱟ ᱨᱮ ᱠᱳᱱᱳ ᱞᱟᱹᱠᱛᱤ ᱵᱟᱹᱱᱩᱜᱼᱟ᱾ ᱚᱱᱟ ᱫᱚ ᱥᱚᱨᱠᱟᱨᱟᱜ ᱫᱟᱭᱤᱛᱛᱚ ᱠᱟᱱ ᱛᱟᱭᱟ᱾ ᱥᱚᱨᱠᱟᱨᱟᱜ ᱦᱚᱸ ᱫᱟᱭᱤᱛᱛᱚ ᱵᱟᱝ ᱠᱟᱱᱟ᱾ ᱦᱮᱸ, ᱚᱱᱟ ᱫᱚ ᱥᱚᱨᱠᱟᱨᱟᱜ ᱫᱟᱭᱤᱛᱛᱚ ᱤᱧ ᱫᱚ ᱮᱴᱟᱜ ᱥᱮᱫ ᱫᱚ ᱢᱮᱛᱟ ᱵᱟᱹᱧ ᱪᱟᱞᱟᱜᱼᱟ, ᱤᱧ ᱡᱟᱦᱟᱸᱴᱟᱜ ᱨᱮᱱᱟᱜ ᱤᱧ ᱧᱮᱧᱟᱢ ᱠᱟᱫᱟ, ᱚᱱᱟᱴᱟᱜ ᱨᱮᱱᱟᱜ ᱟᱹᱞᱤᱧ ᱪᱮᱞᱮᱧᱡᱽ ᱞᱤᱧ ᱫᱚᱦᱚᱭᱮᱫᱟ᱾ ᱩᱱᱤ ᱜᱤᱫᱽᱨᱟᱹᱣᱟᱜ ᱡᱩᱫᱤ ᱞᱟᱞ ᱠᱟᱹᱞᱤ ᱫᱟᱜ ᱯᱟᱲᱟᱣ ᱟᱠᱟᱱᱟ ᱩᱱᱠᱩ ᱜᱤᱫᱽᱨᱟᱹ ᱪᱮᱛᱟᱱ ᱨᱮ, ᱪᱮᱞᱮᱧᱡᱽ᱾ ᱪᱮᱞᱮᱧᱡᱽ ᱢᱟᱱᱮ ᱟᱢ ᱞᱮ ᱯᱟᱸᱡᱟ ᱢᱮᱭᱟ ᱛᱮᱦᱮᱧ ᱜᱟᱯᱟ ᱜᱮ? ᱦᱮᱸ, ᱪᱮᱞᱮᱧᱡᱽ ᱫᱚ ᱪᱮᱫ? ᱦᱤᱡᱩᱜ, ᱚᱱᱟ ᱜᱮ ᱟᱹᱞᱤᱧ ᱦᱚᱸ ᱯᱟᱸᱡᱟᱭᱮᱫ ᱯᱮᱭᱟ, ᱯᱟᱞᱮᱱ ᱞᱤᱧ ᱠᱷᱚᱡᱚᱜ ᱠᱟᱱᱟ ᱛᱚ, ᱫᱤᱥᱚᱢ ᱦᱚᱲ ᱟᱹᱞᱤᱧ ᱥᱟᱢᱟᱝ ᱨᱮ ᱦᱤᱡᱩᱜ ᱯᱮ ᱫᱮᱞᱟ᱾ ᱚᱵᱚᱥᱥᱳᱭ᱾ ᱦᱤᱡᱩᱜ ᱯᱮ, ᱡᱩᱫᱤ ᱦᱤᱢᱢᱚᱛ ᱢᱮᱱᱟᱜ ᱛᱟᱯᱮ, ᱦᱤᱡᱩᱜ ᱯᱮ᱾ ᱦᱤᱢᱢᱚᱛ ᱢᱟᱱᱮ ᱯᱩᱨᱟᱹ ᱦᱤᱢᱢᱚᱛ᱾ ᱦᱮᱸ, ᱦᱤᱡᱩᱜ ᱯᱮ᱾ ᱛᱤᱥ ᱯᱮ ᱰᱮᱴ ᱮᱫᱟ, ᱚᱠᱟ ᱨᱮᱯᱮ ᱰᱮᱴ ᱮᱫᱟ, ᱞᱟᱹᱭ ᱯᱮ ᱢᱟ, ᱟᱹᱞᱤᱧ ᱞᱤᱧ ᱥᱮᱴᱮᱨᱚᱜᱼᱟ᱾ ᱮᱠᱫᱚᱢ᱾ ᱪᱮᱫ ᱛᱟᱢ ᱧᱩᱛᱩᱢ ᱵᱷᱟᱜᱮ ᱟᱨ ᱢᱤᱫ ᱫᱷᱟᱣ ᱞᱟᱹᱭ ᱢᱮᱥᱮ? ᱥᱚᱨᱢᱤᱞᱟ ᱦᱮᱢᱵᱨᱚᱢ ᱦᱟᱸᱥᱫᱟ᱾ ᱦᱮᱸ᱾ ᱵᱚᱨᱛᱚᱢᱟᱱ ᱴᱷᱤᱠᱟᱹᱱᱟ ᱦᱩᱭᱩᱜ ᱠᱟᱱᱟ ᱛᱟᱞᱱᱟᱜᱟᱨ, ᱚᱱᱟ ᱫᱚ ᱯᱚᱧᱪᱟᱭᱮᱛ, ᱯᱟᱠᱩᱲᱰᱤᱦᱟᱹ ᱟᱹᱛᱩ᱾ ᱟᱪᱪᱷᱟ᱾ ᱦᱮᱸ᱾ ᱛᱤᱥ ᱯᱮ ᱧᱟᱯᱟᱢᱟ? ᱟᱞᱚ ᱯᱮ ᱫᱟᱹᱲᱟ ᱠᱤᱱᱛᱩ ᱟᱹᱞᱤᱧ ᱧᱮᱞ ᱛᱮ᱾ ᱚ, ᱫᱟᱹᱲ, ᱧᱮᱞ ᱠᱟᱛᱮ ᱫᱟᱹᱲ ᱫᱚ ᱪᱮᱫ? ᱟᱞᱚ ᱯᱮ ᱫᱟᱹᱲᱟ, ᱳᱭ᱾ ᱫᱟᱹᱲ ᱫᱚ ᱪᱮᱫ? ᱟᱢ ᱞᱮᱠᱟᱱ ᱠᱚᱫᱚ ᱢᱚᱦᱟ ᱞᱮ ᱧᱮᱞ ᱯᱟᱨᱚᱢ ᱠᱟᱜ ᱠᱚᱣᱟ ᱟᱞᱮ ᱫᱚ᱾ ᱦᱮᱸ, ᱛᱟᱨᱯᱚᱨᱮ ᱫᱟᱹᱲ ᱞᱟᱹᱜᱤᱫ ᱟᱞᱚ ᱯᱮ ᱦᱤᱡᱩᱜᱼᱟ᱾ ᱫᱟᱹᱲ ᱯᱷᱟᱹᱲ ᱫᱚ ᱵᱟᱝ ᱟᱞᱮ ᱫᱚ᱾ ᱦᱤᱢᱢᱚᱛ ᱢᱮᱱᱟᱜ ᱠᱷᱟᱱ ᱫᱚ ᱥᱟᱢᱟᱝ ᱨᱮ ᱵᱚᱦᱚᱜ ᱛᱩᱞ ᱠᱟᱛᱮ ᱦᱤᱡᱩᱜ ᱯᱮ ᱵᱟᱵᱟ᱾ ᱥᱟᱢᱟᱝ ᱨᱮ ᱵᱟᱵᱟ ᱠᱚ ᱢᱟᱱᱮ, ᱫᱟᱫᱟ ᱵᱷᱟᱹᱭ ᱢᱟᱱᱮ, ᱮᱠᱫᱚᱢ ᱱᱚᱣᱟ ᱫᱚ ᱤᱭᱟᱹ ᱨᱮᱱᱟᱜ ᱥᱮᱱᱴᱤᱢᱮᱱᱴ ᱵᱮᱯᱟᱨ ᱠᱟᱱᱟ, ᱱᱚᱰᱮ ᱫᱚ ᱚᱠᱚᱭ ᱦᱚᱸ ᱯᱚᱨᱣᱟ ᱜᱮ ᱵᱟᱹᱱᱩᱜᱼᱟ᱾ ᱮᱠᱫᱚᱢ ᱟᱹᱞᱤᱧ ᱦᱚᱸ ᱵᱟᱹᱞᱤᱧ, ᱚᱱᱱᱟᱭ ᱫᱚ ᱵᱟᱹᱞᱤᱧ ᱯᱚᱨᱣᱟ᱾ ᱩᱱᱤᱭᱟᱜ ᱯᱚᱨ ᱨᱮ ᱡᱟᱦᱟᱸᱭ ᱦᱤᱡᱩᱜᱼᱟ, ᱩᱱᱤ ᱫᱚ ᱚᱠᱚᱭ ᱦᱚᱸ ᱵᱟᱞᱮ ᱤᱭᱟᱹ ᱠᱚᱣᱟ ᱟᱞᱮ ᱫᱚ᱾ ᱫᱮᱠᱷᱟᱭ ᱡᱟᱠ, ᱫᱮᱠᱷᱟᱭ ᱡᱟᱠ᱾ ᱟᱪᱪᱷᱟ, ᱴᱷᱤᱠ ᱟᱪᱷᱮ᱾ ᱱᱤᱡᱮᱨᱟᱜ ᱯᱷᱚᱞᱴ ᱢᱮᱱᱟᱜ ᱛᱟᱵᱚᱱᱟ, ᱱᱤᱡᱮᱨᱟᱜ ᱫᱚᱥ ᱫᱚ ᱵᱟᱝᱵᱚᱱ ᱧᱮᱞᱟ, ᱦᱚᱲ ᱴᱷᱮᱱ ᱵᱚᱱ ᱤᱭᱟᱹ ᱟᱹᱪᱩᱨᱚᱜ ᱵᱚᱱ᱾ ᱪᱟᱰᱮ ᱟᱹᱪᱩᱨᱚᱜ ᱵᱚᱱ ᱦᱚᱲ᱾ ᱪᱮᱫ ᱚᱱᱟ ᱱᱤᱡᱮ ᱡᱟᱦᱟᱸᱭ ᱫᱳᱥᱟ ᱩᱱᱤ ᱜᱮᱛᱚ ᱢᱮᱛᱟᱭᱟ ᱥᱮ᱾ ᱦᱮᱸ ᱛᱚ, ᱚᱱᱟ ᱫᱚ ᱪᱮᱫ, ᱟᱡ ᱚᱱᱟ ᱫᱚ ᱚᱜᱽᱜᱚᱛᱟ ᱠᱷᱟᱹᱛᱤᱨᱟᱜ ᱛᱮ ᱟᱡ ᱮ ᱫᱳᱥ ᱠᱮᱫᱟ, ᱛᱟ ᱵᱚᱞᱛᱮ ᱩᱱ ᱢᱟᱨᱟᱝ ᱯᱟᱱᱤᱥᱢᱮᱱᱴ ᱛᱚ ᱮᱢᱚᱱ ᱫᱚ ᱚᱵᱚᱥᱥᱳᱭ, ᱪᱮᱫ ᱨᱮᱱᱟᱜ ᱚᱜᱽᱜᱚᱛᱟ, ᱪᱮᱫ ᱨᱮᱱᱟᱜ ᱚᱜᱽᱜᱚᱛᱟ, ᱪᱮᱫ ᱠᱚᱞᱮᱡᱽ ᱨᱮ ᱯᱟᱲᱦᱟᱜ ᱠᱟᱱᱟ ᱢᱤᱫᱴᱟᱝ ᱜᱤᱫᱽᱨᱟᱹ? ᱠᱚᱞᱮᱡᱽ ᱨᱮ ᱟᱢ ᱪᱮᱫ ᱮᱢ, ᱟᱢ ᱛᱤᱱᱟᱹᱜ ᱰᱤᱜᱽᱨᱤ ᱛᱟᱢ ᱟᱢᱟᱜ? ᱚᱠᱚᱭ? ᱟᱢᱟᱜ? ᱤᱧᱟᱹᱜ ᱰᱤᱜᱽᱨᱤ ᱥᱟᱞᱟᱜ ᱫᱚ ᱪᱮᱫ ᱥᱚᱝ? ᱴᱷᱤᱠ ᱜᱮᱭᱟ, ᱤᱧ ᱪᱮᱫ ᱤᱧ ᱵᱟᱲᱟᱭᱟ, ᱟᱢ ᱪᱮᱫ ᱮᱢ ᱵᱟᱲᱟᱭᱟ, ᱟᱢ ᱪᱮᱫ ᱮᱢ? ᱟᱹᱞᱤᱧ ᱞᱤᱧ ᱠᱷᱚᱡᱚᱜ ᱠᱟᱱᱟ ᱛᱚ, ᱥᱟᱢᱟᱝ ᱨᱮ ᱦᱤᱡᱩᱜ ᱯᱮ᱾ ᱥᱟᱢᱟᱝ ᱯᱷᱟᱢᱟᱝ ᱤᱧ ᱫᱚ ᱟᱹᱞᱤᱧ ᱢᱟᱹᱞᱤᱧ ᱟᱛᱮ ᱫᱚ ᱟᱞᱚᱢ ᱨᱚᱲᱟᱹᱧᱟ, ᱤᱧ ᱫᱚ ᱦᱚᱧᱦᱟᱨ ᱦᱚᱧᱦᱟᱨ ᱥᱮᱢ ᱤᱭᱟᱹᱧᱟ᱾ ᱡᱟᱦᱟᱸᱭ ᱜᱮ ᱦᱩᱭᱩᱜᱼᱟ᱾ ᱞᱟᱹᱭ ᱫᱟᱞᱤᱧ ᱟᱵᱮᱱ ᱟᱨ ᱡᱟᱦᱟᱸ ᱛᱤᱱᱟᱹᱜ ᱫᱚᱞ ᱢᱮᱱᱟᱜ ᱯᱮᱭᱟ, ᱞᱟᱹᱭ ᱯᱮ, ᱛᱤᱥ ᱯᱮ ᱢᱤᱴᱚᱜᱼᱟ, ᱵᱟᱥ᱾ ᱫᱚᱞ ᱯᱷᱚᱞ ᱫᱚ ᱟᱞᱮ ᱫᱚ ᱵᱟᱞᱮ ᱪᱟᱞᱟᱜᱼᱟ, ᱤᱧ ᱫᱚ ᱮᱠᱞᱟ ᱜᱤᱧ ᱪᱟᱞᱟᱜᱼᱟ, ᱤᱧ ᱫᱚ ᱫᱚᱞ ᱯᱷᱚᱞ ᱟᱛᱮ ᱵᱟᱹᱧ ᱪᱟᱞᱟᱣ ᱵᱟᱲᱟᱜᱼᱟ᱾ ᱚᱱᱟ ᱞᱟᱹᱜᱤᱫ ᱛᱮᱞᱤᱧ ᱡᱚᱛᱷᱮᱥᱴᱚ ᱥᱚᱢᱢᱟᱱ ᱠᱟᱛᱮ ᱞᱤᱧ ᱤᱭᱟᱹ ᱵᱮᱱᱟ ᱛᱚ᱾ ᱛᱩᱲᱩᱠ ᱥᱮᱫ ᱮᱢ ᱡᱟᱶᱟᱭ ᱠᱟᱱᱟ ᱥᱮ ᱪᱮᱫ? ᱞᱟᱹᱭ ᱫᱟᱞᱤᱧ ᱟᱞᱚᱵᱮᱱ ᱪᱩᱠᱩᱱᱟ᱾ ᱪᱩᱠᱩ ᱫᱚ ᱵᱟᱝ ᱜᱮ, ᱛᱩᱲᱩᱠ ᱢᱩᱲᱩᱠ ᱴᱷᱮᱱ ᱡᱟᱶᱟᱭ ᱠᱟᱱᱟ ᱥᱮ ᱪᱮᱫ ᱯᱟᱞᱮ? ᱦᱮᱸ ᱛᱚ, ᱚᱱᱟ ᱫᱚ ᱯᱷᱳᱱ ᱛᱮ ᱫᱚ ᱵᱮᱠᱟᱨ ᱵᱮᱠᱟᱨ ᱫᱚ, ᱢᱟᱱᱮ ᱠᱟᱛᱷᱟ ᱵᱟᱝ ᱤᱭᱟᱹ ᱠᱟᱛᱮ ᱱᱚᱝᱠᱟ ᱫᱚ ᱥᱟᱢᱟᱝ ᱥᱟᱢᱟᱝ ᱜᱮ ᱵᱷᱟᱜᱮᱭᱟ᱾ ᱱᱚᱝᱠᱟ ᱫᱚ ᱠᱚᱢᱮᱱᱴ ᱠᱟᱛᱮ ᱞᱟᱵᱷ ᱵᱟᱹᱱᱩᱜᱼᱟ᱾ ᱡᱟᱦᱟᱸ ᱤᱭᱟᱹ ᱢᱮᱴᱟᱨ ᱠᱟᱱᱟ, ᱫᱤᱥᱚᱢ ᱦᱚᱲ ᱛᱮᱠᱚ ᱧᱮᱧᱟᱢ ᱮᱫᱟ ᱟᱨ ᱯᱚᱨᱤᱥᱠᱟᱨ ᱵᱩᱡᱷᱟᱹᱜ ᱠᱟᱱᱟ᱾ ᱦᱮᱸ᱾ ᱟᱨ ᱟᱢ ᱚᱸᱰᱮ ᱚᱱᱠᱟ ᱥᱟᱯᱳᱨᱴ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱡᱟᱦᱟᱸ ᱴᱷᱮᱱ ᱥᱟᱯᱳᱨᱴ ᱨᱮᱱᱟᱜ ᱫᱚᱨᱠᱟᱨ ᱢᱮᱱᱟᱜᱼᱟ, ᱚᱸᱰᱮ ᱥᱟᱯᱳᱨᱴ ᱢᱮ᱾ ᱠᱤᱱᱛᱩ ᱱᱚᱰᱮ ᱫᱚ ᱟᱹᱞᱤᱧ ᱥᱟᱯᱳᱨᱴ ᱞᱟᱹᱭ ᱵᱮᱱ ᱢᱟ, ᱟᱵᱮᱱ ᱞᱟᱹᱭ ᱟᱹᱞᱤᱧ ᱵᱮᱱ᱾ ᱟᱢ ᱚᱠᱟᱨᱮ ᱥᱟᱯᱳᱨᱴ ᱨᱮᱱᱟᱜ ᱡᱟᱭᱜᱟᱢ ᱧᱮᱞ ᱧᱟᱢᱟ, ᱚᱸᱰᱮ ᱥᱟᱯᱳᱨᱴ ᱫᱟᱲᱮᱭᱟᱜᱼᱟ, ᱠᱤᱱᱛᱩ ᱱᱚᱰᱮ ᱫᱚ ᱪᱮᱫᱟᱜ? ᱟᱹᱞᱤᱧ ᱛᱩᱲᱩᱠ ᱴᱷᱮᱱ, ᱞᱟᱹᱭ ᱵᱮᱱ, ᱞᱟᱹᱭ ᱠᱮᱫᱟ ᱛᱩᱲᱩᱠ ᱴᱷᱮᱱ ᱞᱤᱧ ᱥᱟᱯᱳᱨᱴᱟ ᱛᱟᱦᱞᱮ᱾ ᱚᱱᱟᱴᱟᱜ ᱵᱷᱤᱰᱤᱭᱳ ᱨᱮ ᱤᱭᱟᱹ ᱨᱮᱱᱟᱜ ᱠᱳᱱᱳ ᱞᱟᱹᱠᱛᱤ ᱜᱮ ᱵᱟᱹᱱᱩᱜᱼᱟ, ᱥᱟᱯᱳᱨᱴ ᱨᱮᱱᱟᱜ᱾ ᱩᱱᱤ ᱯᱩᱨᱟᱹ ᱡᱟ ᱵᱷᱟᱵ ᱛᱮᱠᱚ, ᱱᱚᱣᱟ ᱫᱚ ᱟᱹᱰᱤ ᱜᱚᱵᱷᱤᱨ ᱤᱭᱟᱹ ᱢᱮᱱᱟᱜᱼᱟ, ᱡᱟ ᱵᱷᱟᱵ ᱛᱮ ᱠᱚᱨᱟᱣ ᱠᱟᱫᱟᱭ, ᱚᱱᱠᱟ ᱫᱚ ᱵᱟᱠᱚ ᱯᱷᱟᱡᱽᱞᱟᱢᱤᱭᱟ ᱟᱨ ᱚᱱᱠᱟ ᱫᱚ ᱚᱠᱚᱭ ᱦᱚᱸ ᱵᱟᱠᱚ ᱠᱚᱨᱟᱣᱟ᱾ ᱪᱮᱛᱟᱱ ᱨᱮ ᱢᱤᱥᱴᱤ ᱢᱤᱥᱴᱤ ᱟᱨ ᱯᱤᱪᱷᱚᱱ ᱨᱮ ᱪᱷᱩᱨᱤ, ᱤᱱᱟᱹ ᱜᱮᱛᱚ ᱵᱚᱱ ᱵᱟᱲᱟᱭᱟ, ᱟᱫᱚ ᱪᱮᱫ ᱦᱚᱸ ᱵᱟᱵᱚᱱ ᱵᱟᱲᱟᱭᱟ ᱛᱚ᱾ ᱪᱮᱫ ᱪᱮᱛᱟᱱ ᱨᱮ ᱢᱤᱥᱴᱤ ᱢᱤᱥᱴᱤ ᱟᱨ ᱯᱮᱪᱷᱚᱱ ᱨᱮ ᱪᱷᱩᱨᱤ ᱢᱟᱱᱮ ᱪᱮᱫ? ᱚᱱᱟ ᱨᱮᱱᱟᱜ ᱠᱟᱛᱷᱟ ᱨᱮᱱᱟᱜ ᱢᱟᱱᱮ ᱪᱮᱫ? ᱟᱵᱮᱱ ᱛᱤᱱᱟᱹᱜ ᱟᱵᱮᱱᱟᱜ ᱠᱟᱛᱷᱟ ᱜᱮᱞᱤᱧ ᱞᱟᱹᱭᱟ, ᱩᱱᱟᱹᱜ ᱡᱮ ᱡᱟᱦᱮᱨ ᱞᱟᱜᱟᱣᱟᱜ ᱵᱮᱱᱟ, ᱜᱩᱨᱩ ᱜᱚᱢᱠᱮ ᱤᱫᱤ ᱠᱟᱛᱮ ᱜᱮ ᱛᱤᱱᱟᱹᱜ ᱟᱵᱮᱱᱟᱜ ᱫᱟᱭᱟ ᱫᱚᱨᱚᱫ ᱢᱮᱱᱟᱜ ᱛᱟᱵᱮᱱᱟ, ᱟᱵᱮᱱ ᱴᱷᱤᱠ ᱜᱮᱭᱟ, ᱥᱟᱢᱟᱝ ᱨᱮ ᱧᱟᱯᱟᱢ ᱦᱩᱭᱩᱜᱼᱟ᱾ ᱫᱚᱨᱚᱫ ᱦᱮᱱᱟᱜ ᱥᱮ ᱵᱟᱹᱱᱩᱜᱼᱟ, ᱟᱢ ᱪᱤᱠᱟᱹᱛᱮᱢ ᱵᱟᱲᱟᱭᱟ ᱚᱱᱟ ᱫᱚ? ᱚᱱᱟ ᱜᱮᱛᱚ ᱯᱚᱨᱤᱠᱠᱷᱟ ᱦᱩᱭᱩᱜᱼᱟ, ᱥᱟᱢᱟᱝ ᱨᱮ ᱧᱟᱯᱟᱢᱚᱜ ᱵᱮᱱ᱾ ᱵᱮᱠᱟᱨ ᱥᱚᱢᱯᱚᱨᱠᱚ ᱫᱚ ᱵᱟᱵᱚᱱ ᱠᱷᱟᱨᱟᱯᱟ᱾ ᱱᱚᱣᱟ ᱫᱚᱵᱚᱱ ᱛᱚᱨᱡᱚᱢᱟᱭᱮᱫᱟ᱾ ᱟᱢ ᱛᱤᱱᱟᱹᱜ ᱮᱢ ᱤᱭᱟᱹ ᱠᱟᱫᱟ, ᱛᱤᱱᱟᱹᱜ ᱮᱢ ᱤᱭᱟᱹ ᱠᱟᱫᱟ? ᱛᱮᱦᱮᱧ ᱫᱚ ᱢᱚᱱᱮ ᱦᱩᱭᱩᱜ ᱠᱟᱱᱟ, ᱦᱚᱞᱟ ᱫᱚ ᱢᱟᱫᱷᱮᱨ ᱫᱤᱱ ᱞᱮᱠᱟ ᱰᱟᱦᱟᱨ ᱫᱤᱱ ᱪᱟᱞᱟᱣ ᱞᱮᱱᱟ ᱥᱮ ᱪᱮᱫ? ᱦᱮᱸ? ᱪᱮᱫ? ᱞᱟᱹᱭᱫᱟᱹᱧ, ᱟᱢ ᱫᱚ ᱢᱚᱱᱮ ᱦᱚᱭ ᱦᱚᱞᱟ ᱫᱚ ᱰᱟᱦᱟᱨ ᱰᱤᱢ ᱪᱟᱞᱟᱣ ᱞᱮᱱᱟ ᱥᱮ ᱪᱮᱫ? ᱰᱟᱦᱟᱨ ᱰᱤ ᱫᱚ ᱵᱟᱝ ᱠᱷᱟᱴᱞᱟᱣ ᱦᱩᱭᱩᱜ ᱛᱤᱧᱟᱹ, ᱱᱤᱡᱮᱨᱟᱜ ᱟᱹᱛᱩᱧ ᱠᱷᱟᱴᱞᱟᱣᱟ᱾ ᱠᱷᱟᱴᱞᱟᱣ? ᱞᱟᱦᱟᱛᱮ ᱱᱤᱡᱮᱨᱟᱜ ᱥᱚᱝᱥᱟᱨᱤᱧ ᱧᱮᱞᱟ, ᱱᱤᱡᱮᱨᱟᱜ ᱟᱹᱛᱩᱧ ᱧᱮᱞᱟ, ᱛᱟᱨᱯᱚᱨᱮ ᱦᱩᱭᱩᱜ ᱠᱟᱱᱟ ᱰᱟᱦᱟᱨ ᱰᱤ ᱨᱤᱧ ᱠᱷᱟᱴᱟᱣᱟ᱾ ᱰᱟᱦᱟᱨ ᱰᱤ ᱨᱮᱱ ᱦᱚᱲ ᱫᱚᱠᱚ ᱜᱚᱡ ᱠᱟᱱᱟ ᱥᱮ ᱪᱮᱫ? ᱢᱚᱱᱮ ᱦᱩᱭᱩᱜ ᱠᱟᱱᱟ ᱛᱚ᱾ ᱠᱷᱟᱴᱞᱟᱣ ᱪᱟᱞᱟᱣ ᱦᱩᱭᱩᱜ ᱛᱟᱵᱮᱱᱟ ᱟᱵᱮᱱᱟᱜ᱾ ᱚᱱᱠᱟ ᱜᱮ ᱢᱚᱱᱮ ᱦᱩᱭᱩᱜ ᱠᱟᱱ ᱛᱟᱢᱟ, ᱟᱫᱚ ᱚᱱᱠᱟ ᱜᱮᱢ ᱞᱟᱹᱭ ᱫᱟ ᱛᱚ᱾ ᱦᱮᱸ ᱛᱚ, ᱚᱸᱰᱮ ᱞᱟᱹᱜᱤᱫ ᱛᱮᱫᱚ ᱚᱸᱰᱮ ᱨᱮᱱ ᱦᱚᱲ ᱢᱮᱱᱟᱜ ᱠᱚᱣᱟ᱾ ᱚᱱᱟ ᱫᱚ ᱵᱟᱫ ᱠᱟᱜ ᱢᱮ, ᱡᱟᱦᱟᱸ ᱧᱮᱧᱟᱢ ᱠᱟᱱᱟ ᱚᱱᱟ ᱱᱤᱭᱮ ᱯᱚᱨᱤᱥᱠᱟᱨ ᱯᱚᱨᱤᱥᱠᱟᱨ, ᱚᱱᱟ ᱵᱟᱹᱲᱤᱡ ᱠᱟᱱᱟ ᱥᱮ ᱵᱟᱝ, ᱚᱱᱟ ᱞᱟᱹᱭ ᱢᱮ᱾ ᱜᱟᱹᱰᱤ ᱵᱷᱟᱲᱟ ᱦᱚᱸ ᱞᱤᱧ ᱮᱢᱟ ᱵᱮᱱᱟ᱾ ᱵᱟᱝᱜᱮ, ᱩᱱᱤ ᱠᱳᱱᱳ ᱚᱥᱩᱵᱤᱫᱷᱟ ᱵᱟᱹᱱᱩᱜᱼᱟ, ᱧᱟᱯᱟᱢ ᱟᱵᱮᱱ᱾ ᱫᱚᱥᱟᱨ ᱛᱮᱥᱟᱨ ᱟᱹᱞᱤᱧ ᱦᱚᱸ ᱵᱟᱹᱞᱤᱧ ᱧᱮᱧᱟᱢᱮᱫ ᱵᱮᱱᱟ, ᱟᱨ ᱟᱵᱮᱱᱟᱜ ᱳᱡᱚᱱ ᱦᱚᱸ ᱵᱟᱹᱞᱤᱧ ᱧᱮᱧᱟᱢᱮᱫ ᱛᱟᱵᱮᱱᱟ᱾ ᱵᱟᱝᱜᱮ, ᱵᱷᱤᱰᱤᱭᱳ ᱦᱳᱣᱟᱴᱥᱮᱯ ᱢᱮᱱᱟᱜ ᱛᱟᱢᱟ, ᱤᱧ ᱟᱹᱞᱤᱧ ᱞᱤᱧ ᱪᱮᱞᱮᱧᱡᱽ ᱮᱫᱟ ᱛᱚ, ᱩᱱᱤ ᱜᱤᱫᱽᱨᱟᱹ, ᱩᱱᱠᱩ ᱜᱤᱫᱽᱨᱟᱹ ᱪᱮᱛᱟᱱ ᱨᱮ ᱡᱩᱫᱤ ᱟᱭᱤᱱ ᱜᱚᱛᱚ ᱠᱳᱱᱳ ᱥᱴᱮᱯ ᱯᱮ ᱦᱟᱛᱟᱣ ᱠᱟᱫᱟ, ᱪᱮᱞᱮᱧᱡᱽ᱾ ᱟᱭᱤᱱ ᱜᱚᱛᱚ ᱥᱴᱮᱯ ᱫᱚ ᱪᱮᱫ? ᱩᱱᱤ ᱫᱚ ᱜᱨᱮᱯᱛᱟᱨ ᱠᱟᱫᱮᱭᱟ ᱠᱚ, ᱵᱟᱢ ᱵᱟᱲᱟᱭᱟ? ᱚ, ᱵᱟᱹᱞᱤᱧ ᱵᱟᱲᱟᱭᱟ, ᱛᱟᱦᱞᱮ ᱞᱤᱧ ᱴᱷᱤᱠ ᱜᱮᱭᱟ, ᱚᱱᱟ ᱞᱤᱧ ᱧᱮᱞ ᱮᱫᱟ᱾ ᱵᱟᱢ ᱵᱟᱲᱟᱭᱟ, ᱢᱟᱥᱮ᱾ ᱦᱮᱸ, ᱛᱤᱦᱤᱧ ᱞᱤᱧ ᱧᱮᱞ ᱠᱮᱫᱟ ᱛᱚ ᱚᱱᱟ ᱵᱷᱤᱰᱤᱭᱳ ᱫᱚ᱾ ᱜᱨᱮᱯᱛᱟᱨ ᱠᱟᱫᱮᱭᱟ ᱠᱚ, 14 ᱫᱤᱱ ᱡᱮᱞ ᱦᱮᱯᱟᱡᱚᱛ᱾ ᱴᱷᱤᱠ ᱜᱮᱭᱟ, ᱞᱤᱧ ᱧᱮᱞᱮᱫ ᱯᱮᱭᱟ ᱥᱟᱱᱛᱟᱲ ᱠᱚ ᱪᱮᱫ ᱞᱮᱠᱟ ᱯᱮ ᱤᱭᱟᱹᱜ ᱠᱟᱱᱟ ᱯᱮ᱾ ᱦᱮᱸ᱾ ᱢᱟᱱᱮ ᱪᱮᱫ ᱞᱮᱠᱟ ᱤᱭᱟᱹ ᱠᱟᱱ ᱛᱟᱯᱮᱭᱟ᱾ ᱢᱟᱱᱮ ᱪᱮᱫ ᱫᱚᱢᱮ ᱯᱮ ᱤᱭᱟᱹᱣ ᱠᱟᱱᱟ᱾ ᱦᱮᱸ, ᱫᱚᱢᱮ ᱰᱷᱮᱨ ᱠᱟᱱ ᱛᱟᱯᱮᱭᱟ᱾ ᱟᱨ ᱮᱴᱨᱚᱥᱤᱴᱤ ᱦᱚᱲᱟᱜ ᱫᱳᱥ ᱧᱮᱞ ᱞᱟᱹᱜᱤᱫ ᱛᱮᱫᱚ ᱤᱭᱟᱹ ᱢᱮᱱᱟᱜ ᱯᱮᱭᱟ, ᱟᱨ ᱱᱤᱡᱮᱨᱟᱜ ᱤᱭᱟᱹ ᱨᱮᱱᱟᱜ ᱴᱮᱸᱰᱟᱨ ᱨᱮᱱᱟᱜ ᱤᱡ ᱥᱟᱯᱷᱟ ᱞᱟᱹᱜᱤᱫ ᱛᱮᱫᱚ ᱢᱩᱨᱩᱫ ᱵᱟᱹᱱᱩᱜᱼᱟ᱾ ᱚᱱᱟ ᱫᱚ ᱡᱮ ᱡᱟᱨ ᱠᱚ ᱥᱟᱯᱷᱟᱭ ᱛᱟᱠᱚᱣᱟ, ᱦᱚᱲ ᱛᱮᱫ ᱫᱚ ᱵᱟᱠᱚ ᱥᱟᱯᱷᱟᱭᱟ, ᱵᱩᱡᱷᱟᱹᱣ ᱠᱮᱫᱟᱢ? ᱛᱟᱦᱞᱮ ᱩᱱᱤ ᱟᱭᱟᱜ ᱡᱟᱦᱟᱸ ᱴᱩᱠᱩ ᱥᱤᱠᱠᱷᱟᱭ ᱧᱟᱢ ᱠᱟᱫᱟ, ᱛᱚᱛᱚ ᱴᱩᱠᱩ ᱩᱱᱤ ᱤᱭᱟᱹ ᱠᱟᱫᱟ᱾ ᱪᱮᱫ ᱮᱢᱚᱱ ᱚᱱᱱᱟᱭ ᱠᱟᱫᱟ? ᱚᱱᱟ ᱥᱤᱠᱠᱷᱟᱭ ᱧᱟᱢ ᱠᱟᱫᱟ᱾ ᱨᱟᱹᱯᱩᱫ ᱠᱮᱫᱟ ᱠᱳᱱᱳ? ᱚᱱᱟ ᱥᱤᱠᱠᱷᱟᱭ ᱧᱟᱢ ᱠᱟᱫᱟ᱾ ᱚ, ᱨᱟᱹᱯᱩᱫ ᱞᱮᱠᱷᱟᱱ ᱱᱟ ᱤᱭᱟᱹ ᱦᱩᱭᱩᱜᱼᱟ᱾ ᱨᱟᱹᱯᱩᱫ ᱞᱮᱠᱷᱟᱱ ᱱᱟ᱾ ᱦᱮᱸ? ᱨᱟᱹᱯᱩᱫ ᱠᱮᱫᱟ ᱥᱮ ᱪᱮᱫ? ᱨᱟᱹᱯᱩᱫ ᱞᱮᱠᱷᱟᱱ ᱱᱟ, ᱚᱸᱰᱮ ᱫᱚ ᱩᱱᱤ ᱫᱚ ᱢᱟᱱᱮ ᱮᱠᱟᱝᱠᱚ ᱱᱟᱴᱚᱠᱮ ᱠᱚᱨᱟᱣ ᱮᱫᱟ ᱥᱮ ᱪᱮᱫ ᱩᱱᱤ ᱥᱟᱞᱟᱜ? ᱦᱮᱸ? ᱥᱟᱢᱟᱝ ᱨᱮ ᱧᱟᱯᱟᱢ ᱵᱮᱱ, ᱟᱹᱞᱤᱧᱟᱜ ᱴᱟᱭᱤᱢ ᱵᱟᱹᱱᱩᱜ ᱛᱟᱹᱞᱤᱧᱟ᱾ ᱴᱟᱭᱤᱢ ᱵᱟᱹᱱᱩᱜ ᱛᱟᱢᱟ, ᱵᱚᱞᱮ ᱴᱟᱭᱤᱢ ᱞᱮ ᱧᱟᱢ ᱦᱚᱪᱚ ᱢᱮᱭᱟ ᱦᱟᱸᱜ᱾ ᱦᱮᱸ, ᱴᱷᱤᱠ ᱜᱮᱭᱟ, ᱚᱱᱟ ᱞᱟᱹᱜᱤᱫ ᱜᱮᱛᱚᱧ ᱠᱷᱚᱡᱚᱜ ᱠᱟᱱᱟ᱾ ᱚᱠᱟᱨᱮ ᱢᱮᱱᱟᱜ ᱢᱮᱭᱟ ᱦᱟᱸᱜ? ᱚᱠᱟ ᱵᱷᱩᱜᱟᱹᱜ ᱨᱮᱢ ᱫᱟᱹᱲ ᱵᱚᱞᱚᱱᱟ ᱦᱟᱸᱜ? ᱥᱟᱜᱚᱛᱚᱢ᱾ ᱥᱟᱞ ᱰᱟᱝᱨᱟ᱾ ᱤᱧ ᱫᱚ ᱵᱟᱝᱞᱟ ᱫᱚ ᱩᱱᱟᱹᱜ ᱫᱚ ᱵᱟᱹᱧ ᱵᱩᱡᱷᱟᱹᱣ ᱜᱮᱭᱟ, ᱵᱩᱡᱷᱟᱹᱣ ᱠᱮᱫᱟᱢ? ᱤᱧ ᱫᱚ ᱵᱟᱝᱞᱟ ᱨᱮ, ᱤᱧ ᱫᱚ ᱵᱮᱝᱜᱚᱞ ᱨᱤᱧ ᱵᱟᱥ ᱮᱫᱟ ᱛᱚ, ᱵᱟᱝᱞᱟ ᱫᱚᱧ ᱵᱟᱲᱟᱭ ᱜᱮᱭᱟ᱾ ᱠᱟᱨᱚᱱ ᱡᱷᱟᱲᱠᱷᱚᱸᱰ ᱨᱮᱫᱚ ᱤᱧ ᱫᱚ ᱵᱟᱹᱧ ᱵᱟᱥ ᱮᱫᱟ, ᱵᱟᱝᱞᱟ ᱨᱮ᱾ ᱳᱭᱮᱥᱴ ᱵᱮᱝᱜᱚᱞ᱾ ᱠᱟᱨᱚᱱ ᱤᱝᱨᱮᱡᱽ ᱠᱚᱠᱚ ᱫᱚᱦᱚ ᱦᱚᱴᱚ ᱠᱟᱫᱟ ᱤᱝᱨᱮᱡᱤ ᱵᱷᱟᱥᱟ᱾ ᱚ, ᱤᱝᱞᱤᱥ ᱵᱟᱝ? ᱟᱪᱪᱷᱟ, ᱟᱪᱪᱷᱟ᱾ ᱟᱨ ᱵᱮᱝᱜᱚᱞ ᱨᱮ ᱢᱤᱱᱟᱹᱧᱟ, ᱵᱟᱝᱞᱟ ᱫᱚᱧ ᱵᱟᱲᱟᱭ ᱜᱮᱭᱟ᱾ ᱟᱪᱪᱷᱟ, ᱟᱪᱪᱷᱟ, ᱴᱷᱤᱠ᱾ ᱡᱮᱦᱮᱛᱩ ᱥᱟᱱᱛᱟᱲᱤᱧ ᱡᱚᱱᱚᱢ ᱠᱟᱱᱟ, ᱟᱸᱡᱚᱢ ᱠᱤᱫᱟᱹᱧ, ᱵᱩᱡᱽ ᱠᱤᱫᱟᱹᱧ, ᱱᱟᱥᱮᱱᱟᱜ ᱤᱧ ᱚᱞᱤᱧ ᱧᱟᱢ ᱠᱮᱫᱟ, ᱜᱩᱨᱩ ᱜᱚᱢᱠᱮ ᱥᱚᱢᱵᱚᱱᱫᱷᱮᱧ ᱵᱟᱲᱟᱭ ᱠᱮᱫᱟ, ᱛᱟᱭ ᱚᱱᱟ ᱦᱚᱸ ᱠᱟᱹᱴᱤᱡ ᱪᱩᱞᱩᱧ ᱵᱟᱲᱟᱭᱟ, ᱵᱮᱥᱤ ᱵᱟᱝ ᱨᱮᱦᱚᱸ᱾ ᱟᱪᱪᱷᱟ, ᱢᱟᱱᱮ ᱩᱱᱤ ᱜᱤᱫᱽᱨᱟᱹ ᱫᱚ ᱵᱷᱟᱜᱮ ᱜᱮ ᱠᱟᱹᱢᱤ ᱠᱟᱫᱟᱭ᱾ ᱟᱢ ᱪᱮᱫ ᱮᱢ ᱠᱟᱹᱢᱤᱭᱮᱫᱟ ᱚᱱᱟ ᱧᱮᱞ ᱢᱮ᱾ ᱚᱠᱚᱭ ᱤᱧ? ᱤᱧ ᱫᱚ ᱫᱤᱥᱚᱢ ᱫᱷᱟᱹᱨᱛᱤ ᱨᱮᱱᱟᱜ ᱜᱤᱧ ᱧᱮᱞᱟ᱾ ᱱᱤᱡᱮᱨᱟᱜ ᱚᱲᱟᱜ ᱨᱮᱱᱟᱜ ᱮᱢ ᱧᱮᱞ ᱠᱟᱫᱟ ᱛᱚ? ᱵᱟᱝ, ᱤᱧ ᱫᱚ ᱚᱱᱟ ᱫᱚ ᱵᱟᱹᱧ ᱧᱮᱞ ᱜᱮᱭᱟ᱾ ᱴᱷᱤᱠ ᱜᱮᱭᱟ, ᱥᱟᱢᱟᱝ ᱨᱮᱜᱮ ᱢᱤᱫᱴᱮᱡ ᱦᱩᱭᱩᱜᱼᱟ᱾ ᱠᱟ ᱯᱩᱨᱩᱥ ᱞᱮᱠᱟ ᱟᱞᱚᱯᱮ ᱫᱟᱹᱲᱟ ᱠᱤᱱᱛᱩ ᱤᱧ ᱧᱮᱞᱛᱮ, ᱦᱳᱭ? ᱟᱞᱮ ᱫᱚ ᱵᱟᱞᱮ ᱫᱟᱹᱲ ᱵᱟᱲᱟᱭᱟ ᱟᱞᱮ ᱫᱚ᱾ ᱦᱮᱸ, ᱴᱷᱤᱠ ᱟᱪᱷᱮ, ᱤᱱᱟᱹ ᱦᱤᱢᱢᱚᱛ ᱴᱩᱠᱩ ᱫᱚᱦᱚᱭ ᱯᱮ᱾ ᱟᱫᱚ ᱵᱟᱝ ᱜᱮ, ᱟᱵᱮᱱ ᱛᱟᱦᱞᱮ ᱢᱟᱱᱮ ᱩᱱᱤ ᱡᱟᱦᱟᱸᱭ ᱠᱚᱨᱟᱣ ᱠᱟᱫᱟ, ᱚᱱᱟ ᱫᱚ ᱠᱷᱩᱵ ᱵᱷᱟᱜᱮ ᱠᱚᱨᱟᱣ ᱠᱟᱫᱟᱭ᱾ ᱦᱳᱭ, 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 ᱵᱮᱝᱜᱚᱞ ᱨᱮ ᱠᱚᱨᱟᱣ ᱫᱟᱲᱮᱭᱟᱜ ᱜᱮᱭᱟᱭ᱾ ᱩᱱᱤᱭᱟᱜ ᱚᱜᱽᱜᱚᱛᱟ ᱛᱟᱦᱮᱸ ᱫᱟᱲᱮᱭᱟᱜ ᱜᱮᱭᱟ᱾ ᱠᱚᱞᱮᱡᱽ ᱨᱮ ᱯᱟᱲᱦᱟᱜ ᱟᱭ, ᱚᱜᱽᱜᱚᱛᱟ ᱛᱟᱦᱮᱱ ᱛᱟᱭᱟ᱾ ᱚᱜᱽᱜᱚᱛᱟ ᱛᱟᱦᱮᱸ ᱫᱟᱲᱮᱭᱟᱜ ᱜᱮᱭᱟ᱾ ᱟᱪᱪᱷᱟ, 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 ᱢᱟᱱᱮ ᱩᱱᱤ ᱫᱚ ᱤᱭᱟᱹ ᱠᱟᱛᱮ, ᱤᱭᱟᱹ ᱞᱮᱠᱷᱟᱱ ᱜᱮ ᱵᱷᱟᱜᱮ ᱠᱚᱜᱼᱟ ᱵᱟᱝ? ᱛᱟᱨ ᱢᱟᱱᱮ ᱚᱠᱚᱭ, ᱛᱟᱨ ᱢᱟᱱᱮ ᱟᱢᱟᱜ ᱠᱟᱛᱷᱟ ᱫᱚ ᱦᱩᱭᱩᱜ ᱠᱟᱱᱟ, ᱡᱟᱦᱟᱸᱭ ᱨᱮᱸᱜᱮᱡ ᱡᱟᱞᱟ ᱛᱮ ᱠᱩᱢᱵᱽᱲᱩᱭᱟ, ᱩᱱᱤ ᱫᱚ ᱟᱹᱰᱤ ᱵᱷᱟᱜᱮ ᱠᱟᱹᱢᱤᱭᱟ ᱚᱱᱟ ᱫᱚ᱾ ᱟᱢ ᱫᱚ ᱪᱮᱫ ᱮᱢ ᱥᱟᱞᱟᱭᱟ? ᱦᱮᱸ? ᱯᱷᱳᱱ ᱛᱮ ᱟᱢᱟᱜ ᱦᱤᱢᱢᱚᱛ ᱢᱮᱱᱟᱜ ᱠᱷᱟᱱ ᱫᱚ ᱥᱟᱢᱟᱝ ᱨᱮ, ᱡᱚᱛᱷᱮᱥᱴᱚ ᱢᱟᱹᱱᱤᱧ ᱮᱢᱟᱢᱟ, ᱥᱟᱢᱟᱝ ᱨᱮ ᱛᱚᱨᱡᱚᱢᱟ ᱢᱮ᱾ ᱦᱮᱸ? ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ᱾ ᱚᱱᱟ ᱞᱟᱹᱜᱤᱫ ᱛᱮ ᱵᱷᱟᱲᱟ ᱦᱚᱸ ᱠᱚᱭ ᱠᱟᱛᱮ ᱵᱚᱪᱚᱱ ᱤᱧ ᱵᱟᱡᱟᱨᱤᱧ ᱠᱚᱭ ᱠᱚᱣᱟ, ᱵᱷᱟᱲᱟ ᱦᱚᱸ ᱯᱚᱨᱡᱚᱱᱛᱚ ᱡᱚᱢ ᱜᱟᱱᱚᱜᱼᱟ᱾ ᱵᱟᱝ, ᱵᱟᱝ, ᱚᱱᱟ ᱫᱚ ᱯᱟᱞᱮᱫ ᱢᱮᱱᱟᱜ ᱜᱮᱛᱤᱧᱟ᱾ ᱴᱷᱤᱠ, ᱵᱟᱝ, ᱵᱟᱝ, ᱚᱲᱟᱜ ᱠᱷᱚᱱᱟᱜ ᱫᱚ ᱠᱷᱚᱨᱪᱟ ᱨᱮᱱᱟᱜ ᱫᱚᱨᱠᱟᱨ ᱵᱟᱹᱱᱩᱜ ᱛᱟᱢᱟ᱾ ᱵᱟᱝ, ᱚᱱᱟ ᱠᱚᱫᱚ ᱥᱟᱱᱛᱟᱲᱟᱜ ᱰᱷᱮᱨ ᱫᱩᱧ ᱵᱟᱲᱟᱭᱟ᱾ ᱚᱱᱟ ᱠᱚᱫᱚᱧ ᱵᱟᱲᱟᱭ ᱜᱮᱭᱟ, ᱢᱮᱱᱟᱜ ᱛᱤᱧ ᱜᱮᱭᱟ᱾ ᱤᱱᱟᱹᱜᱮ ᱛᱟᱦᱚᱞᱮ ᱠᱷᱟᱱ ᱫᱚ ᱛᱤᱥ ᱯᱮ ᱢᱤᱴᱚᱜᱼᱟ? ᱤᱧᱤᱧ ᱢᱤᱴᱚᱜᱼᱟ ᱥᱮ ᱚᱠᱚᱭ ᱠᱚ ᱢᱤᱴᱚᱜᱼᱟ, ᱚᱱᱟ ᱫᱚᱢ ᱵᱩᱡᱟ ᱦᱟᱸᱜ᱾ ᱞᱟᱦᱟᱛᱮ ᱯᱷᱳᱱ ᱞᱮᱠᱷᱟᱱ ᱵᱟᱝ ᱯᱮ ᱧᱟᱢᱤᱧᱟ ᱛᱚ᱾ ᱚᱠᱟᱨᱮᱢ ᱪᱟᱞᱟᱜᱼᱟ ᱟᱫᱚ? ᱟᱨ ᱚᱱᱮ ᱛᱩᱲᱩᱠ ᱫᱤᱠᱩ᱾ ᱵᱷᱟᱨᱚᱛ ᱵᱟᱭᱨᱮ ᱛᱚ ᱦᱚᱭᱛᱳ ᱵᱟᱢ ᱪᱟᱞᱟᱜᱼᱟ᱾ ᱵᱷᱟᱨᱚᱛ ᱵᱟᱭᱨᱮ ᱫᱚ ᱦᱟᱸᱜ ᱵᱟᱢ ᱪᱟᱞᱟᱣ ᱫᱟᱲᱮᱭᱟᱜᱼᱟ᱾ ᱥᱚᱴᱷᱤᱠ ᱴᱷᱤᱠᱟᱹᱱᱟ, ᱧᱟᱯᱟᱢᱚᱜᱼᱟ ᱯᱮ ᱠᱤᱱᱛᱩ ᱤᱱᱟᱹ ᱠᱟᱛᱷᱟ ᱜᱮ᱾ ᱥᱚᱴᱷᱤᱠ ᱴᱷᱤᱠᱟᱹᱱᱟ ᱡᱩᱫᱤᱢ ᱞᱟᱹᱭ ᱟᱠᱟᱫ ᱛᱟᱢᱟ, ᱴᱷᱤᱠ ᱜᱮᱢ ᱪᱟᱞᱟᱜᱼᱟ ᱦᱟᱸᱜ, ᱧᱟᱢᱚᱜ ᱟᱢ ᱦᱟᱸᱜ᱾